ᱫᱚ ᱞᱩᱜᱽᱲᱤ ᱠᱚ ᱟᱹᱜᱩᱭ ᱛᱟᱢ ᱱᱤᱛᱚᱜ ᱨᱮᱜᱮ ᱫᱚ᱾ ᱤᱧ ᱫᱚ ᱞᱩᱜᱽᱲᱤ ᱫᱚ ᱵᱟᱝ, ᱪᱮᱫᱟᱜ ᱪᱩᱴᱠᱤᱢ ᱤᱫᱤᱧ ᱠᱟᱱ ᱫᱚ? ᱦᱳᱭ, ᱦᱳᱭ᱾ ᱪᱚ, ᱚᱲᱟᱜ ᱪᱚ᱾ ᱦᱤᱡᱩᱜ ᱢᱮ ᱞᱚᱜᱚᱱ, ᱞᱚᱜᱚᱱ᱾ ᱛᱮᱦᱮᱧ ᱡᱟᱦᱟᱸ ᱞᱮᱠᱟᱭ ᱫᱟᱜ ᱟᱠᱟᱫ ᱥᱮ, ᱚᱱᱠᱟ ᱫᱚ ᱚᱱᱟ ᱞᱟᱦᱟ ᱫᱚ ᱩᱱᱟᱹᱜ ᱡᱟᱹᱥᱛᱤ ᱫᱚ ᱵᱟᱭ ᱫᱟᱜ ᱵᱟᱲᱟ ᱟᱠᱟᱫ ᱛᱟᱦᱮᱱᱟ᱾ ᱢᱚᱛᱞᱚᱵ ᱠᱤ ᱧᱤᱫᱟᱹ ᱠᱷᱚᱱᱮ ᱫᱟᱜ ᱠᱮᱫᱟ ᱱᱤᱛᱚᱜ ᱫᱷᱟᱹᱨᱤᱡ᱾ ᱱᱤᱛᱚᱜ ᱦᱚᱸ ᱟᱹᱰᱤ ᱡᱳᱨ ᱜᱮ ᱫᱟᱜ ᱠᱮᱫᱟᱭ᱾ 11 ᱜᱟᱱ ᱵᱟᱡᱟᱜ ᱠᱟᱱᱟ᱾ ᱟᱨ ᱱᱚᱛᱮᱱᱟᱜ ᱵᱟᱹᱫᱽ ᱠᱚ ᱡᱟᱦᱟᱸ ᱢᱮᱱᱟᱜ ᱛᱟᱦᱮᱸ ᱠᱟᱱᱟ ᱥᱮ, ᱯᱩᱨᱟᱹ ᱮᱠᱫᱚᱢ ᱰᱩᱵᱩᱡ ᱠᱟᱱᱟ ᱞᱟᱹᱭ ᱞᱮᱠᱷᱟᱱ᱾ ᱪᱮᱫᱟᱜ ᱵᱟᱢ ᱵᱚᱛᱚᱨᱚᱜ ᱠᱟᱱᱟᱢ? ᱵᱟᱢ ᱵᱚᱛᱚᱨᱚᱜ ᱠᱟᱱᱟ? ᱟᱹᱰᱤ ᱡᱳᱨᱮ ᱫᱟᱜ ᱠᱮᱜᱼᱟ ᱵᱟᱭᱟ? ᱵᱟᱱ ᱪᱟᱵᱟ ᱠᱮᱜᱼᱟ ᱥᱮ? ᱚᱱᱛᱮ? ᱟᱹᱰᱤ ᱠᱷᱟᱛᱨᱟ ᱯᱮᱨᱮᱡ ᱠᱟᱱᱟ᱾ ᱦᱮᱸ᱾ ᱰᱩᱵᱩᱡ ᱪᱟᱵᱟᱜ ᱠᱚ ᱟᱛᱨᱟ ᱨᱮᱜᱮ᱾ ᱮᱭ, ᱚᱠᱟ ᱛᱮᱭᱟ? ᱛᱩᱯᱩᱱ᱾ ᱵᱟᱢ ᱞᱚᱦᱚᱫᱚᱜ ᱠᱟᱱᱟ ᱵᱮ? ᱟᱨ ᱞᱚᱦᱚᱫ ᱮᱱᱟ, ᱚᱸᱰᱮ ᱮᱥᱮᱫ ᱠᱮᱫ ᱫᱚᱧ ᱚᱱᱮ᱾ ᱚᱱᱛᱮ ᱫᱚ ᱪᱮᱫ ᱠᱷᱟᱹᱛᱤᱨ ᱮᱢ ᱮᱥᱮᱫ ᱠᱮᱜᱼᱟ? ᱚᱱᱛᱮ ᱦᱟᱹᱠᱩ ᱠᱚ ᱩᱰᱩᱠᱚᱜ ᱠᱟᱱᱟ, ᱫᱟᱜ ᱠᱚ ᱛᱚᱸᱵᱟ ᱫᱟᱜ ᱱᱚᱜᱼᱚᱭ ᱵᱟᱭ ᱮᱥᱮᱫ ᱠᱟᱱᱟ᱾ ᱚ᱾ 1 ᱠᱤᱞᱳ ᱡᱩᱫᱤ ᱵᱟᱹᱱᱩᱜ ᱠᱚᱣᱟ, ᱡᱚᱛᱚ ᱠᱚ ᱪᱟᱵᱟ ᱟᱠᱟᱫ ᱠᱚᱣᱟ᱾ ᱵᱮᱠᱟᱨ ᱜᱮ ᱩᱰᱩᱠ ᱟᱠᱟᱫ ᱠᱚᱣᱟ᱾ ᱢᱮᱱᱟᱜ ᱠᱚᱜᱮ ᱫᱚᱭᱟ᱾ ᱱᱚᱛᱮ ᱧᱮᱞ ᱯᱮ ᱠᱩᱞᱦᱤ ᱨᱮᱭᱟᱜ ᱱᱟᱡᱟᱨᱟ᱾ ᱫᱟᱜ ᱟᱹᱰᱤ ᱡᱟᱹᱥᱛᱤ ᱫᱟᱜ ᱟᱠᱟᱫ ᱥᱮ᱾ ᱡᱚᱠᱷᱚᱱ ᱤᱧ ᱰᱟᱹᱦᱤ ᱥᱮᱫ ᱤᱧ ᱪᱟᱞᱟᱜ ᱠᱟᱱ ᱛᱟᱦᱮᱱᱟ, ᱩᱱ ᱫᱚ ᱟᱹᱰᱤ ᱡᱟᱹᱥᱛᱤ ᱜᱮ ᱯᱮᱨᱮᱡ ᱞᱮᱱ ᱛᱟᱦᱮᱱᱟ, ᱱᱤᱛᱚᱜ ᱫᱚ ᱦᱟᱞᱠᱟ ᱠᱚᱢ ᱟᱠᱟᱱᱟ᱾ ᱪᱤᱠᱟᱹᱛᱮ ᱫᱟᱜ ᱦᱚᱸ ᱱᱤᱛᱚᱜ ᱫᱚ ᱠᱚᱢ ᱜᱮ, ᱠᱚᱢ ᱚᱠᱚᱭ ᱠᱟᱱ᱾ ᱛᱮᱦᱮᱧ ᱠᱟᱱᱟ 22 ᱛᱟᱹᱨᱤᱠᱷ ᱟᱨ ᱦᱚᱞᱟ ᱫᱚ ᱟᱹᱰᱤ ᱡᱟᱹᱥᱛᱤ ᱜᱮ ᱫᱟᱜᱮᱫ ᱛᱟᱦᱮᱱᱟ, ᱚᱱᱟ ᱠᱷᱟᱹᱛᱤᱨ ᱛᱮ ᱦᱚᱞᱟ ᱪᱮᱫ ᱠᱚ ᱞᱟᱹᱭᱟ, ᱵᱷᱤᱰᱤᱭᱳ ᱵᱟᱹᱧ ᱟᱯᱞᱳᱰ ᱫᱟᱲᱮᱭᱟᱜ ᱠᱟᱱᱟ᱾ ᱛᱮᱦᱮᱧ ᱨᱮᱱᱟᱜ ᱵᱷᱤᱰᱤᱭᱳ ᱦᱩᱭᱩᱜ ᱠᱟᱱᱟ, ᱛᱮᱦᱮᱧ ᱠᱟᱱᱟ 22 ᱛᱟᱹᱨᱤᱠᱷ᱾ ᱟᱨ ᱛᱮᱦᱮᱧ ᱫᱚ ᱢᱳᱥᱚᱢ ᱠᱟᱹᱡ ᱠᱞᱤᱭᱟᱨ ᱫᱷᱟᱨᱟ ᱜᱮᱭᱟ, ᱛᱚᱧ ᱢᱚᱱᱮ ᱠᱮᱫᱟ ᱪᱮᱫᱟᱜ ᱥᱮ ᱵᱟᱝ ᱜᱮ ᱴᱤ ᱥᱟᱨᱴ ᱨᱮ ᱡᱟᱦᱟᱸ ᱟᱫᱷᱟ ᱩᱫᱷᱟᱨᱟ ᱠᱟᱹᱢᱤ ᱵᱟᱹᱠᱤ ᱛᱟᱦᱮᱸ ᱠᱟᱱᱟ, ᱢᱚᱛᱞᱚᱵ ᱠᱤ ᱵᱷᱮᱡᱟ ᱜᱮ ᱵᱟᱹᱧ ᱵᱷᱮᱡᱟ ᱟᱠᱟᱫ ᱛᱟᱦᱮᱱᱟ, ᱛᱚ ᱛᱮᱦᱮᱧ ᱯᱷᱟᱭᱱᱟᱞᱤ ᱵᱷᱮᱡᱟ ᱦᱩᱭᱩᱜᱼᱟ᱾ ᱛᱮᱦᱮᱧ ᱫᱚ ᱯᱩᱨᱟᱹ ᱯᱨᱚᱯᱟᱨ ᱴᱟᱭᱤᱢ ᱨᱮ ᱢᱤᱱᱟᱹᱧᱟ, ᱱᱤᱛᱚᱜ 10:30 ᱜᱮ ᱵᱟᱡᱟᱜ ᱠᱟᱱᱟ᱾ ᱛᱚ ᱞᱚᱜᱚᱱ 11 ᱵᱟᱡᱮ ᱛᱮ ᱯᱟᱠᱠᱟ ᱥᱮᱴᱮᱨ ᱦᱩᱭᱩᱜ ᱠᱟᱱᱟ ᱟᱨ ᱠᱟᱹᱢᱤ ᱪᱟᱵᱟ ᱦᱩᱭᱩᱜᱼᱟ ᱦᱟᱸᱜ᱾ ᱚᱠᱟ ᱠᱚᱨᱮ ᱡᱮ ᱛᱟᱦᱮᱱᱟ, ᱦᱚᱞᱟ ᱫᱟᱜ ᱛᱮ ᱱᱚᱣᱟ ᱠᱚᱧ ᱞᱚᱦᱚᱫ ᱪᱟᱵᱟ ᱟᱠᱟᱫᱼᱟ᱾ ᱡᱚᱛᱚ ᱠᱷᱚᱱ ᱞᱟᱦᱟ ᱡᱚᱛᱚ ᱦᱚᱲᱤᱧ ᱠᱚᱱᱯᱷᱟᱨᱢ ᱮᱫ ᱠᱚᱣᱟ ᱠᱤ ᱮᱰᱨᱮᱥ ᱥᱟᱹᱦᱤ ᱜᱮᱭᱟ ᱥᱮ ᱵᱟᱝ ᱜᱮ᱾ ᱛᱚ ᱨᱳᱢᱟᱱ ᱢᱟᱱᱰᱤᱧ ᱠᱚᱞ ᱟᱠᱟᱫᱮᱭᱟ᱾ ᱦᱮᱞᱳ, ᱵᱚᱞᱮ ᱟᱹᱞᱤᱧ DML ᱞᱤᱧ ᱞᱟᱹᱭᱫᱟ᱾ ᱦᱮᱸ, ᱡᱚᱦᱟᱨ, ᱡᱚᱦᱟᱨ᱾ ᱞᱟᱹᱭ ᱞᱤᱧ, ᱮᱰᱨᱮᱥ ᱥᱟᱹᱦᱤ ᱜᱮᱭᱟ ᱥᱮ? ᱦᱳᱭ, ᱴᱷᱤᱠ, ᱴᱷᱤᱠ᱾ ᱚᱱᱟ ᱠᱚᱱᱯᱷᱟᱨᱢ ᱞᱟᱹᱜᱤᱫ ᱛᱮᱞᱤᱧ ᱠᱚᱞᱮᱫ ᱛᱟᱦᱮᱱᱟ᱾ ᱱᱤᱛᱚᱜ ᱞᱤᱧ ᱵᱷᱮᱡᱟᱭᱮᱫᱟ ᱦᱟᱸᱜ ᱛᱚ᱾ ᱥᱞᱤᱯ ᱞᱤᱧ ᱵᱷᱮᱡᱟ ᱟᱵᱤᱱᱟ ᱦᱟᱸᱜ ᱢᱤᱫ ᱜᱷᱟᱹᱲᱤᱡ ᱯᱚᱨᱮ ᱠᱷᱟᱱ ᱜᱮ ᱦᱟᱸᱜ᱾ ᱦᱳᱭ, ᱴᱷᱤᱠ᱾ ᱢᱤᱫᱴᱟᱝ ᱢᱟ ᱦᱩᱭᱱᱟ, ᱚᱱᱠᱟ ᱜᱮ ᱡᱚᱛᱚ ᱦᱚᱲᱤᱧ ᱠᱚᱞ ᱟᱠᱚᱣᱟ ᱟᱨᱤᱧ ᱠᱚᱱᱯᱷᱟᱨᱢᱟ, ᱤᱱᱟᱹ ᱯᱚᱨᱮᱧ ᱵᱷᱮᱡᱟ ᱩᱛᱟᱹᱨ ᱜᱚᱫ ᱠᱟᱜᱼᱟ᱾ ᱛᱚ ᱴᱷᱤᱠ ᱜᱮᱭᱟ ᱛᱚ ᱯᱷᱤᱨ᱾ ᱟᱹᱰᱤ ᱡᱳᱨ ᱜᱮ ᱞᱮᱴ ᱦᱩᱭᱩᱜ ᱠᱟᱱᱟ᱾ ᱟᱨ ᱱᱚᱛᱮ ᱨᱮ ᱫᱟᱜ ᱮᱫᱟᱭ, ᱢᱩᱥᱠᱤᱞ ᱜᱮᱭᱟ ᱪᱟᱞᱟᱣ, ᱢᱚᱱᱮ ᱵᱟᱲᱟᱭ ᱫᱟᱹᱧ᱾ ᱱᱟ ᱪᱷᱟᱛᱨᱤ ᱱᱟ ᱨᱮᱱᱠᱳᱴ, ᱠᱩᱪ ᱱᱟᱦᱤ ᱞᱮᱠᱮ ᱟᱭᱮ ᱦᱟᱢ ᱞᱳᱜ ᱛᱚ᱾ ᱯᱷᱟᱭᱱᱟᱞᱤ ᱛᱮᱦᱮᱧ ᱫᱚ ᱠᱟᱹᱢᱤ ᱜᱟᱱ ᱮᱱᱟ ᱟᱨ ᱟᱹᱰᱤ ᱨᱟᱹᱥᱠᱟᱹ ᱵᱩᱡᱷᱟᱹᱣ ᱮᱱᱟ ᱡᱚᱠᱷᱚᱱ ᱡᱚᱛᱚ ᱦᱚᱲᱤᱧ ᱵᱷᱮᱡᱟ ᱟᱠᱚᱣᱟ᱾ ᱟᱨ ᱱᱚᱛᱮ ᱠᱟᱱᱟ ᱨᱚᱥᱤᱫ ᱠᱚ ᱵᱮᱱᱟᱣ ᱦᱚᱪᱚ ᱠᱮᱫᱟ ᱠᱚ, ᱱᱤᱛᱚᱜ ᱤᱧ ᱵᱷᱮᱡᱟ ᱟᱠᱚᱣᱟ ᱦᱳᱣᱟᱴᱥᱮᱯ ᱛᱮ ᱦᱟᱸᱜ᱾ ᱴᱷᱤᱠ ᱜᱮᱭᱟ, ᱟᱹᱰᱤ ᱫᱤᱱ ᱠᱷᱚᱱ ᱱᱚᱣᱟ ᱵᱟᱭ ᱜᱟᱱᱚᱜ ᱠᱟᱱ ᱛᱟᱦᱮᱱᱟ ᱥᱮ ᱵᱷᱮᱡᱟ, ᱟᱨ ᱛᱮᱦᱮᱧ ᱟᱠᱷᱨᱤ ᱫᱤᱱ ᱨᱮ ᱠᱟᱹᱢᱤ ᱜᱟᱱ ᱮᱱᱟ᱾ ᱱᱤᱛᱚᱜ ᱠᱟᱛᱷᱟ ᱫᱚ ᱪᱮᱫ ᱦᱚᱸ ᱵᱟᱝᱜᱮ, ᱵᱟᱡᱟᱨ ᱨᱮ ᱵᱮᱥᱤ ᱠᱟᱹᱢᱤ ᱵᱟᱹᱱᱩᱜᱼᱟ, ᱥᱤᱫᱷᱟᱹ ᱚᱲᱟᱜ ᱩᱛᱟᱹᱨ ᱪᱟᱞᱟᱣ ᱦᱩᱭᱩᱜᱼᱟ᱾ ᱢᱤᱫ ᱦᱚᱲ ᱠᱷᱟᱹᱞᱤ ᱵᱟᱹᱧ ᱵᱷᱮᱡᱟ ᱠᱟᱫᱮᱭᱟ, ᱡᱚ ᱠᱤ ᱟᱨᱱᱤᱥ ᱦᱟᱸᱥᱫᱟ ᱠᱟᱱᱟᱭ, ᱡᱚ ᱠᱤ ᱮᱰᱨᱮᱥ ᱱᱤᱛᱚᱜ ᱫᱷᱟᱹᱨᱤᱡ ᱛᱮ ᱵᱟᱭ ᱵᱷᱮᱡᱟ ᱟᱠᱟᱫᱼᱟ᱾ ᱚᱱᱟ ᱠᱷᱟᱹᱛᱤᱨ ᱛᱮᱜᱮ ᱚᱲᱟᱜ ᱪᱟᱞᱟᱣ ᱦᱩᱭᱩᱜᱼᱟ, ᱵᱟᱠᱷᱟᱱ ᱫᱟᱜ ᱧᱟᱢ ᱞᱤᱧᱟ ᱟᱫᱷᱟ ᱦᱚᱨ ᱨᱮ ᱦᱟᱸᱜ᱾ ᱳᱦᱳ, ᱪᱮᱫ ᱮᱢ ᱞᱟᱹᱭᱫᱟ ᱵᱟᱹᱵᱩ ᱜᱤᱫᱽᱨᱟᱹ? ᱫᱟᱜ ᱦᱤᱡᱩᱜᱼᱟ? ᱮᱠᱫᱚᱢ ᱦᱤᱡᱩᱜᱼᱟ, ᱠᱟᱹᱴᱤᱡ ᱥᱟᱰᱮ ᱠᱟᱱᱟ ᱫᱚᱢᱮ᱾ ᱪᱚ, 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 ᱚᱲᱟᱜ ᱞᱚᱜᱚᱱ ᱞᱟᱝ ᱪᱟᱞᱟᱜᱼᱟ ᱛᱚᱵᱮ, ᱠᱟᱹᱢᱤ ᱫᱚ ᱦᱩᱭᱱᱟ᱾ ᱯᱷᱟᱭᱱᱟᱞᱤ ᱚᱲᱟᱜ ᱥᱮᱴᱮᱨ ᱦᱩᱭᱱᱟ᱾ ᱪᱮᱫ ᱯᱮ ᱞᱟᱹᱭᱟ, ᱦᱚᱨ ᱨᱮ ᱱᱤᱱᱟᱹᱜ ᱵᱷᱚᱭᱚᱝᱠᱚᱨ ᱫᱟᱜ ᱠᱚ ᱡᱟᱨᱣᱟ ᱞᱮᱱ ᱛᱟᱦᱮᱱᱟ᱾ ᱮᱭ, ᱟᱢᱟᱜ ᱤᱭᱟᱹᱢ ᱧᱮᱞ ᱠᱟᱫᱟ ᱛᱚ, ᱤᱭᱟᱹᱢ ᱧᱮᱞ ᱠᱟᱫᱟ ᱥᱮ ᱵᱟᱝ, ᱥᱟᱨᱴᱤᱯᱷᱤᱠᱮᱴ? ᱵᱟᱢ ᱧᱮᱞ ᱠᱟᱫᱟ? ᱰᱟᱣᱩᱱᱞᱳᱰ ᱠᱟᱛᱮ ᱵᱟᱢ ᱧᱮᱞ ᱠᱟᱫᱟ? ᱧᱩᱛᱩᱢ ᱵᱷᱩᱞ ᱜᱮ ᱛᱟᱢᱟ᱾ ᱰᱚᱵᱚᱞ T U D. Double T ᱠᱚᱨᱟ ᱠᱚ᱾ ᱟᱫᱚ ᱚᱱᱟ ᱫᱚ ᱠᱟᱨᱮᱠᱥᱚᱱ ᱜᱟᱱᱚᱜᱼᱟ ᱞᱮᱴ ᱛᱮ᱾ ᱟᱨᱚ ᱱᱟᱢᱵᱟᱨ ᱦᱚᱸ ᱯᱩᱨᱟᱹ ᱜᱮ ᱵᱚᱫᱚᱞ ᱟᱠᱟᱱᱟ᱾ ᱤᱧ ᱡᱟᱦᱟᱸᱧ ᱚᱞ ᱟᱠᱟᱫᱟ, ᱚᱱᱟ ᱫᱚ ᱮᱠᱫᱚᱢ ᱜᱮ ᱵᱟᱝ ᱠᱟᱱᱟ, ᱮᱴᱟᱜᱟᱜ᱾ ᱤᱧ ᱦᱚᱞᱮᱧ ᱫᱚᱢᱮ ᱵᱚᱠᱟ ᱜᱮᱭᱟ ᱩᱱᱤ ᱦᱚᱲ ᱡᱟᱦᱟᱸᱭ ᱤᱭᱟᱹᱭᱮᱫ ᱛᱟᱦᱮᱸᱫ, ᱮᱠᱫᱚᱢ ᱯᱟᱲᱦᱟᱣ ᱵᱟᱭ ᱵᱟᱲᱟᱭᱟ ᱥᱟᱹᱨᱤ ᱥᱟᱹᱨᱤ᱾ ᱡᱟᱦᱟᱸᱴᱟᱜ ᱱᱟᱢᱵᱟᱨ ᱤᱧ ᱮᱢ ᱞᱮᱫ ᱛᱟᱦᱮᱱᱟ ᱥᱮ, ᱚᱱᱟᱴᱟᱜ ᱱᱟᱢᱵᱟᱨ ᱫᱚ ᱮᱠᱫᱚᱢ ᱜᱮ ᱵᱟᱠᱚ ᱚᱞ ᱟᱠᱟᱫᱟ᱾ ᱟᱫᱷᱟᱨ ᱫᱚ ᱵᱟᱭ ᱧᱮᱞᱮᱜᱼᱟ ᱠᱤ ᱥᱤᱢᱟ ᱥᱯᱮᱞᱤᱝ ᱪᱮᱫ ᱞᱮᱠᱟ ᱚᱞ ᱟᱠᱟᱱᱟ᱾ ᱦᱳᱭ, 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 ᱱᱚᱣᱟ ᱜᱮ ᱦᱚᱲ ᱢᱮᱛᱟ ᱠᱚ ᱢᱮ ᱪᱮᱫ ᱞᱮᱠᱟ ᱚᱞ ᱟᱠᱟᱱ ᱛᱟᱢᱟ ᱱᱤᱛᱚᱜ᱾ ᱥᱤᱢᱟ ᱫᱚ ᱴᱷᱤᱠ ᱜᱮᱭᱟ, ᱴᱩᱰᱩ ᱰᱚᱵᱚᱞ T ᱠᱟᱭ᱾ ᱟᱫᱚ ᱚᱱᱟ ᱫᱚ ᱠᱟᱨᱮᱠᱥᱚᱱ ᱜᱟᱱᱚᱜ ᱜᱮᱭᱟ, ᱞᱮᱠᱤᱱ ᱥᱟᱱᱛᱟᱲ ᱠᱟᱱᱟᱭ ᱥᱮ ᱫᱤᱠᱩ ᱠᱟᱱ ᱛᱟᱦᱮᱸᱜᱼᱟ? ᱫᱤᱠᱩ ᱯᱩᱥᱤ᱾ ᱟᱨ ᱡᱷᱚᱛᱚ ᱠᱷᱚᱱ ᱤᱡᱤ, ᱴᱩᱰᱩ ᱫᱚ ᱛᱤᱱᱟᱹᱜ ᱦᱟᱨᱰ ᱣᱟᱨᱰ ᱠᱟᱱᱟ ᱢᱮᱱᱛᱮ ᱵᱟᱭ ᱚᱞ ᱫᱟᱲᱮᱭᱟᱜᱼᱟ᱾ ᱚᱱᱟ ᱜᱮᱛᱚ᱾ ᱟᱨ ᱯᱮᱲᱟ ᱚᱲᱟᱜ ᱨᱮᱠᱚ ᱦᱮᱡ ᱟᱠᱟᱱᱟ, ᱛᱚ ᱟᱭᱳ ᱦᱚᱲ ᱛᱟᱠᱚ ᱦᱟᱸᱰᱮᱱ ᱠᱚ, ᱛᱚ ᱩᱱᱠᱩ ᱱᱤᱛᱚᱜ ᱯᱟᱞᱮ ᱤᱫᱤ ᱦᱚᱴᱚ ᱠᱟᱠᱚ ᱦᱩᱭᱩᱜᱼᱟ᱾ ᱢᱟᱱᱮ ᱩᱱᱠᱩ ᱠᱚ ᱦᱮᱡ ᱟᱠᱟᱱ ᱛᱟᱦᱮᱱᱟ ᱥᱳᱢᱵᱟᱨ ᱨᱮ ᱥᱮ? ᱥᱳᱢᱵᱟᱨ ᱨᱮ ᱥᱮ? ᱥᱳᱢᱵᱟᱨ ᱨᱮ ᱟᱹᱰᱤ ᱫᱤᱱ ᱠᱚ ᱛᱟᱦᱮᱸᱭᱮᱱᱟ, ᱟᱨ ᱰᱮᱞᱤ ᱜᱮ ᱫᱟᱜ ᱡᱟᱹᱯᱩᱫ ᱠᱷᱟᱹᱛᱤᱨ ᱛᱮ ᱪᱟᱞᱟᱣ ᱦᱚᱸ ᱵᱟᱠᱚ ᱪᱟᱞᱟᱣ ᱫᱟᱲᱮᱭᱟᱜᱼᱟ᱾ ᱟᱫᱚ ᱛᱮᱦᱮᱧ ᱯᱷᱟᱭᱱᱟᱞᱤ ᱯᱟᱞᱮ ᱪᱚ ᱤᱫᱤ ᱠᱚ ᱦᱩᱭᱩᱜᱼᱟ ᱦᱟᱸᱜ᱾ ᱢᱤᱫ ᱢᱤᱱᱤᱴ, ᱵᱚᱭᱮᱥ ᱞᱟᱜᱟᱣ ᱯᱮ᱾ ᱠᱷᱟᱹᱞᱤ ᱤᱧᱟᱹᱜ ᱵᱚᱭᱮᱥ ᱧᱮᱞ ᱯᱮ, ᱥᱤᱢᱟ ᱴᱩᱰᱩ 36 ᱠᱟᱜ ᱛᱟᱭᱟ᱾ ᱞᱟᱦᱟ ᱫᱚ ᱩᱱᱟᱹᱜ ᱜᱚᱨ ᱟᱛᱮ ᱫᱚ ᱤᱧ ᱦᱚᱸ ᱵᱟᱹᱧ ᱧᱮᱞ ᱟᱠᱟᱫ ᱛᱟᱦᱮᱱᱟ ᱠᱤ ᱮᱡᱽ ᱠᱚ ᱛᱤᱱᱟᱹᱜ ᱠᱚ ᱞᱟᱜᱟᱣ ᱠᱟᱜᱼᱟ, ᱠᱷᱟᱹᱞᱤ ᱧᱩᱛᱩᱢ ᱛᱮᱧ ᱧᱮᱞ ᱞᱮᱫ ᱛᱟᱦᱮᱱᱟ᱾ ᱟᱨ ᱪᱮᱫ ᱦᱚᱸ ᱵᱟᱝ ᱜᱮ᱾ ᱟᱝᱠᱷᱟ ᱜᱮᱠᱚ ᱰᱟᱞᱟ ᱜᱤᱰᱤ ᱠᱟᱜᱼᱟ ᱮᱠᱫᱚᱢ᱾ ᱟᱫᱷᱟᱨ ᱨᱮ ᱡᱷᱚᱛᱚᱣᱟᱜ ᱰᱤᱴᱮᱞᱥ ᱚᱞ ᱟᱠᱟᱱᱟ, ᱮᱱᱛᱮ ᱨᱮᱦᱚᱸ ᱡᱷᱚᱛᱚ ᱠᱚ ᱜᱟᱹᱞᱛᱤ ᱠᱟᱜᱼᱟ᱾ ᱢᱳᱵᱟᱭᱤᱞ ᱱᱟᱢᱵᱟᱨ ᱜᱟᱹᱞᱛᱤ ᱜᱮᱭᱟ, ᱮᱡᱽ ᱦᱚᱸ ᱜᱟᱹᱞᱛᱤ ᱜᱮᱭᱟ, ᱧᱩᱛᱩᱢ ᱦᱚᱸ ᱜᱟᱹᱞᱛᱤ ᱜᱮᱭᱟ, ᱠᱷᱟᱹᱞᱤ ᱟᱫᱷᱟᱨ ᱛᱮ ᱥᱟᱹᱦᱤ ᱛᱟᱢᱟ᱾ ᱱᱚᱣᱟ ᱤᱧᱤᱧ ᱦᱟᱛᱟᱣ ᱠᱟᱜ ᱢᱮᱭᱟ, ᱱᱚᱛᱮ ᱴᱷᱮᱱ ᱧᱮᱞᱮᱫ ᱜᱮᱭᱟ ᱥᱮ? ᱪᱮᱦᱨᱟ ᱜᱮᱭᱟ᱾ ᱥᱟᱵ ᱢᱮ ᱵᱮᱥ ᱪᱮᱦᱨᱟ᱾ ᱠᱩᱥᱤᱭᱟᱜ ᱠᱟᱱᱟᱢ ᱥᱮ ᱵᱟᱝ ᱜᱮ? ᱦᱳᱭ ᱛᱚ, ᱟᱫᱚ ᱞᱟᱹᱰᱩ ᱫᱮ᱾ ᱯᱟᱛᱟ ᱧᱮᱞ ᱮᱠᱞᱟ ᱮᱠᱞᱟᱢ ᱪᱟᱞᱟᱜ ᱠᱟᱱᱟ, ᱞᱟᱹᱰᱩ ᱜᱮ ᱵᱟᱢ ᱠᱷᱟᱣᱟᱧ ᱠᱟᱱᱟ᱾ ᱚᱱᱮ ᱯᱟᱛᱟ ᱧᱮᱞ ᱪᱟᱞᱟᱣ ᱫᱚ ᱡᱷᱟᱲᱜᱨᱟᱢ᱾ ᱚᱱᱟ ᱫᱚ ᱟᱹᱛᱩ ᱪᱟᱵᱟᱭᱮᱱ ᱫᱚ᱾ ᱚᱠᱟᱨᱮ ᱟᱹᱛᱩ ᱪᱟᱵᱟᱜᱼᱟ ᱦᱚᱨ ᱨᱮ ᱦᱟᱸᱜ? ᱫᱟᱜ ᱠᱮᱫ ᱫᱚᱭ᱾ ᱪᱚ, ᱛᱮᱦᱮᱧ ᱫᱚ ᱟᱞᱮ ᱚᱲᱟᱜ ᱪᱟᱞᱟᱜ ᱢᱮ᱾ ᱦᱮᱸ? ᱪᱚᱞᱚ᱾ ᱮᱭ, ᱫᱩ ᱞᱩᱜᱽᱲᱤ ᱠᱚ ᱟᱹᱜᱩᱭ ᱛᱟᱢ ᱱᱤᱛᱚᱜ ᱨᱮᱜᱮ ᱫᱚ᱾ ᱤᱧ ᱫᱚ ᱞᱩᱜᱽᱲᱤ ᱫᱚ ᱵᱟᱝ, ᱪᱮᱫᱟᱜ ᱪᱷᱩᱴᱠᱤᱢ ᱤᱫᱤᱧ ᱠᱟᱱ ᱫᱚ? ᱦᱳᱭ, ᱦᱳᱭ᱾ ᱴᱷᱤᱠ, ᱴᱷᱤᱠ᱾ ᱪᱚ, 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 ᱦᱟᱛᱟᱣ ᱢᱮ, ᱵᱟᱡᱟᱨ ᱥᱮᱫ ᱨᱤᱧ ᱦᱟᱛᱟᱣ ᱢᱟ ᱦᱟᱸᱜ᱾ ᱞᱚᱠᱟ ᱦᱚᱸᱛᱚ ᱵᱟᱢ ᱫᱟᱲᱮᱭᱟᱜ ᱪᱮᱫ ᱟᱫᱚᱧ ᱢᱮᱛᱟᱢᱟ ᱟᱢ ᱦᱚᱸ᱾ ᱥᱟᱢᱟᱝ ᱢᱮ, ᱥᱟᱢᱟᱝ ᱢᱮ, ᱱᱚᱣᱟ ᱫᱚ ᱰᱤᱠᱤ ᱨᱮ᱾ ᱦᱤᱡᱩᱜ ᱢᱮ, ᱦᱤᱡᱩᱜ ᱢᱮ, ᱱᱚᱛᱮ ᱦᱤᱡᱩᱜ ᱢᱮᱥᱮ᱾ ᱢᱟ, ᱢᱟ, ᱜᱚᱰ ᱢᱮ᱾ ᱜᱚᱰ ᱢᱮ ᱛᱚᱱᱩ᱾ ᱦᱮᱸ, ᱵᱩᱨᱩ ᱞᱮᱠᱟ ᱨᱟᱠᱟᱵ ᱢᱮ᱾ ᱟᱨ ᱤᱧ ᱫᱚ? ᱟᱨ ᱤᱧ ᱫᱚ? ᱫᱤᱫᱤ, ᱫᱤᱫᱤ᱾ ᱧᱮᱞ ᱞᱮᱭᱟᱢ? ᱱᱚᱨᱢᱟᱞᱤ ᱠᱨᱤᱠᱮᱴ ᱵᱚᱞ ᱜᱮ ᱠᱮᱪ ᱵᱟᱲᱟ ᱦᱩᱭ ᱠᱟᱱᱟ, ᱛᱮᱦᱮᱧ ᱫᱚ ᱱᱚᱣᱟ ᱠᱚᱦᱚᱸᱰᱟᱧ ᱠᱮᱪ ᱟᱠᱟᱫ᱾ ᱟᱹᱰᱤ ᱜᱮ ᱵᱷᱟᱨᱤᱭᱟ ᱯᱷᱩᱴᱵᱚᱞ ᱠᱷᱚᱱ ᱦᱚᱸ᱾ ᱟᱹᱰᱤ ᱥᱤᱨᱤᱭᱟᱥ ᱜᱮᱭᱟ, ᱴᱷᱤᱠᱟᱹ ᱜᱮᱭᱟ ᱯᱮ ᱥᱤᱪᱩᱭᱮᱥᱚᱱ᱾ ᱞᱟᱛᱟᱨ ᱨᱮ ᱠᱩᱧ ᱢᱮᱱᱟᱜᱼᱟ᱾ 100 ᱴᱟᱠᱟ ᱠᱷᱟᱱ ᱛᱮᱜᱮ ᱧᱟᱢᱚᱜᱼᱟ᱾ ᱪᱚ, ᱪᱚ, ᱚᱲᱟᱜ ᱪᱚ᱾ ᱦᱤᱡᱩᱜ ᱢᱮ ᱞᱚᱜᱚᱱ, ᱞᱚᱜᱚᱱ᱾ ᱠᱷᱟᱹᱞᱤ ᱫᱟᱞᱟᱞ ᱜᱮᱢ ᱜᱟᱱᱚᱜᱼᱟ ᱥᱮ ᱟᱢ ᱫᱚ? ᱵᱟ ᱥᱟᱨᱟ? ᱠᱷᱟᱹᱞᱤ ᱵᱟᱪᱟᱞ ᱜᱮ ᱥᱮ? ᱟᱢ ᱪᱟᱞᱟᱜ ᱟᱢ ᱛᱚᱵᱮ ᱛᱚ? ᱛᱟᱦᱞᱮ ᱥᱟᱵ ᱢᱮᱥᱮ᱾ ᱦᱟᱸᱰᱮ ᱯᱟᱹᱪᱷᱞᱟᱹ ᱨᱮ ᱥᱟᱵ ᱢᱮᱥᱮ᱾ ᱚᱸᱰᱮ ᱠᱟᱴᱟ ᱫᱚ ᱧᱮᱞ ᱢᱮ, ᱦᱤᱡᱩᱜ ᱡᱚᱠᱷᱚᱱ ᱫᱚ ᱠᱟᱴᱟ ᱵᱮᱥ ᱥᱟᱱᱛᱤ ᱛᱮ ᱵᱟᱹᱧ ᱫᱚᱦᱚ ᱠᱟᱜ, ᱱᱤᱛᱚᱜ ᱦᱚᱸ ᱵᱟᱝᱟ᱾ ᱫᱚᱦᱚ ᱜᱟᱱᱚᱜ ᱜᱮ ᱛᱟᱢᱟ᱾ ᱥᱚᱨᱚ, ᱪᱚᱞᱚ, ᱞᱚᱜᱚᱱ ᱫᱷᱟᱨᱟ᱾ ᱨᱮᱰᱤ ᱢᱮ, ᱨᱮᱰᱤ ᱢᱮ, ᱨᱮᱰᱤ ᱢᱮ᱾ ᱪᱤᱠᱟᱹᱜ ᱠᱟᱱᱟᱢ? ᱱᱚᱝᱠᱟ ᱚᱱᱟ ᱵᱟᱢ ᱧᱮᱞᱚᱜ ᱠᱟᱱ ᱫᱚ, ᱥᱚᱨᱚ᱾ ᱪᱚ, ᱪᱚ, ᱪᱚ᱾ ᱫᱤ ᱫᱚ ᱛᱟᱞᱟ ᱨᱮ, ᱤᱧ ᱫᱚ ᱛᱟᱭᱚᱢ ᱨᱮ᱾ ᱪᱚ, ᱪᱚ, ᱪᱚ᱾ ᱦᱟᱯᱮ ᱰᱮᱨᱤᱜ ᱠᱟᱱᱟ᱾ ᱦᱳᱭ᱾ ᱱᱟ ᱧᱮᱞ ᱢᱮ᱾ ᱵᱟᱝᱟ, ᱪᱟᱹᱞᱩᱭᱮᱱᱟ, ᱪᱟᱹᱞᱩᱭᱮᱱᱟ᱾ ᱟᱞᱚᱢ, ᱟᱞᱚᱢ, ᱦᱳᱭ, ᱦᱳᱭ, ᱵᱟᱥ, ᱵᱟᱥ᱾ ᱪᱚ, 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 ᱪᱚ᱾ ᱱᱟ, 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 ᱱᱟ᱾ ᱪᱮᱫ ᱠᱚ ᱞᱟᱹᱭᱟ, ᱠᱷᱳᱞ ᱥᱮ ᱪᱮᱫ? ᱠᱷᱳᱞ ᱥᱮ ᱪᱮᱫ? ᱦᱳᱭ᱾ ᱪᱤᱠᱟᱹ ᱞᱟᱹᱜᱤᱫ ᱟᱢ ᱱᱚᱣᱟ ᱫᱚ? ᱱᱚᱣᱟ ᱡᱚᱢᱟᱹᱧ᱾ ᱦᱮᱸ? ᱡᱚᱢᱟᱹᱧ᱾ ᱥᱟᱹᱨᱤ ᱥᱟᱹᱨᱤ ᱞᱟᱹᱭ ᱢᱮ, ᱵᱩᱲᱦᱤ᱾ ᱱᱚᱣᱟ ᱫᱚ ᱜᱳᱰᱳ ᱪᱟᱣᱞᱮ᱾ ᱪᱤᱠᱟᱹ ᱞᱟᱹᱜᱤᱫ ᱮᱢ ᱠᱩᱞᱤ ᱠᱟᱱ ᱠᱷᱟᱱ, ᱦᱮᱸ? ᱮᱭᱟ, ᱫᱚᱢᱮ ᱥᱩᱠᱨᱤ ᱠᱚ ᱵᱟᱪᱷᱟᱣ ᱠᱚᱫᱚ ᱟᱫᱚ ᱵᱟᱹᱧ ᱮᱢᱟᱭᱟ᱾ ᱚ᱾ ᱫᱚᱢᱮ ᱠᱚ ᱢᱚᱴᱟᱜᱼᱟ᱾ ᱱᱚᱣᱟ ᱛᱮᱫᱚ? ᱦᱮᱸ᱾ ᱚ᱾ ᱟᱫᱚ ᱱᱚᱣᱟ ᱠᱟᱛᱷᱟ ᱜᱮ ᱵᱟᱢ ᱞᱟᱹᱭᱫᱟ᱾ ᱦᱮᱸ, ᱦᱮᱸ᱾ ᱟᱨ ᱢᱤᱫᱴᱟᱝ ᱥᱩᱠᱨᱤ ᱛᱤᱥᱮᱢ ᱦᱟᱛᱟᱣ ᱤᱧᱟ? ᱟᱫᱚ ᱟᱹᱣᱨᱤ ᱦᱚᱯᱚᱱᱚᱜ ᱫᱚ ᱚᱠᱟ ᱠᱷᱚᱱᱮᱢ ᱦᱟᱛᱟᱣ ᱟᱹᱜᱩᱭᱟ? ᱟᱫᱚ ᱚᱱᱟ ᱜᱮᱛᱚᱧ ᱠᱩᱞᱤᱭᱮᱫ ᱢᱮᱭᱟ᱾ ᱯᱷᱳᱱ ᱞᱮᱱ ᱜᱮᱠᱚ, ᱢᱟᱨᱟᱝ ᱟᱭᱳ ᱨᱮᱱ ᱦᱟᱛᱟᱣ ᱠᱚᱵᱤᱱ᱾ ᱦᱳᱭ, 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 ᱦᱳᱭ᱾ ᱠᱩᱰᱩ ᱜᱮᱵᱚ ᱦᱟᱛᱟᱣᱮᱭᱟ, ᱯᱟᱹᱴᱷᱤ᱾ ᱪᱮᱫ ᱠᱚ ᱮᱢ ᱵᱷᱮᱡᱟ ᱟᱠᱟᱫ ᱠᱚ? ᱠᱚᱸᱦᱰᱟ, ᱠᱚᱸᱦᱰᱟ ᱡᱚ ᱟᱠᱟᱱ ᱛᱟᱠᱚᱣᱟ᱾ ᱟᱹᱰᱤ ᱜᱟᱱ ᱢᱮᱱᱟᱜᱼᱟ ᱠᱚᱸᱦᱰᱟ᱾ ᱟᱹᱰᱤ ᱥᱮᱬᱟ, ᱵᱟᱢ ᱧᱮᱞ ᱮᱫᱟ? ᱟᱹᱰᱤ ᱥᱮᱬᱟ᱾ ᱢᱤᱫᱴᱟᱝ ᱞᱮ ᱜᱚᱫ ᱞᱮᱜᱼᱟ, ᱚᱱᱟ ᱫᱚ ᱵᱟᱭ ᱵᱤᱞᱤ ᱞᱮᱱ ᱛᱟᱦᱮᱸᱫ᱾ ᱦᱮᱸ? ᱢᱤᱫᱴᱟᱝ ᱞᱮ ᱜᱚᱫ ᱞᱮᱜᱼᱟ, ᱦᱩᱰᱤᱧ ᱧᱚᱜᱟᱜ ᱤᱧ ᱵᱟᱵᱟ ᱞᱮᱜᱼᱟ, ᱵᱟᱝ ᱵᱤᱞᱤ ᱠᱟᱱᱟ, ᱮᱴᱟᱜᱟᱜ ᱜᱚᱫ ᱠᱮᱫᱟ, ᱦᱮᱸ᱾ ᱱᱚᱣᱟᱴᱟᱜ ᱫᱚ᱾ ᱦᱮᱸ, ᱚᱱᱠᱟ ᱡᱚ ᱟᱠᱟᱱ ᱛᱟᱠᱚᱣᱟ, ᱢᱟ ᱤᱱᱟᱹ ᱫᱚ ᱵᱟᱠᱚ ᱦᱚᱫ ᱤᱭᱟᱹ ᱞᱮᱱ ᱛᱟᱦᱮᱸᱫ᱾ ᱛᱚ ᱱᱤᱛᱚᱜ ᱡᱟᱥᱴ ᱚᱲᱟᱜ ᱥᱮᱴᱮᱨ ᱦᱩᱭᱱᱟ᱾ ᱟᱨ ᱪᱮᱫ ᱯᱮ ᱞᱟᱹᱭᱟ, ᱛᱮᱦᱮᱧᱟᱜ ᱵᱞᱚᱜ ᱨᱮᱫᱚ ᱢᱮᱵᱤ ᱟᱯᱮ ᱵᱟᱯᱮ ᱴᱷᱤᱠᱟᱹ ᱫᱟᱲᱮᱭᱟᱜ ᱵᱮᱥ ᱪᱮᱦᱨᱟ, ᱦᱟᱸᱰᱮᱧ ᱪᱟᱞᱟᱣ ᱮᱱᱟ, ᱱᱟᱰᱮᱧ ᱪᱟᱞᱟᱣ ᱮᱱᱟ, ᱚᱱᱠᱟ ᱜᱮ ᱦᱩᱭᱱᱟ ᱛᱮᱦᱮᱧᱟᱜ ᱵᱷᱤᱰᱤᱭᱳ ᱨᱮᱫᱚ᱾ ᱟᱨ ᱵᱷᱟᱹᱜᱤ ᱪᱮᱦᱨᱟ ᱦᱚᱸ ᱵᱟᱹᱧ ᱵᱷᱤᱰᱤᱭᱳ ᱞᱮᱫ ᱛᱟᱦᱮᱱᱟ ᱥᱮ, ᱚᱱᱟ ᱠᱷᱟᱹᱛᱤᱨ ᱛᱮ ᱢᱚᱛᱞᱚᱵ ᱠᱤ ᱯᱨᱚᱯᱟᱨ ᱫᱷᱟᱨᱟ ᱵᱟᱹᱧ ᱞᱟᱹᱭᱟᱫ ᱯᱮ ᱛᱟᱦᱮᱱᱟ ᱠᱤ ᱪᱮᱫ ᱠᱚ ᱪᱤᱠᱟᱹ ᱦᱩᱭᱱᱟ ᱢᱮᱱᱛᱮ᱾ ᱮᱱᱛᱮ ᱨᱮᱦᱚᱸ ᱢᱮᱵᱤ ᱠᱟᱹᱡ ᱠᱟᱹᱡ ᱯᱟᱞᱮ ᱯᱮ ᱴᱷᱤᱠᱟᱹ ᱵᱟᱲᱟ ᱟᱠᱟᱫ ᱜᱮᱭᱟ᱾ ᱛᱚ ᱯᱷᱤᱨ ᱴᱷᱤᱠ ᱜᱮᱭᱟ, ᱡᱟᱦᱟᱸ ᱛᱤᱱᱟᱹᱜ ᱯᱮ ᱧᱮᱞ ᱠᱮᱜᱼᱟ ᱵᱷᱟᱹᱜᱤ ᱢᱮᱵᱤ ᱯᱮ ᱵᱩᱡᱷᱟᱹᱣ ᱠᱟᱜ ᱠᱷᱟᱱ ᱞᱟᱭᱤᱠ ᱠᱟᱜ ᱛᱟᱵᱚᱱ ᱯᱮ, ᱟᱨ ᱡᱩᱫᱤ ᱯᱮ ᱠᱩᱥᱤᱭᱟᱜ ᱠᱷᱟᱱ ᱫᱚ ᱡᱟᱹᱥᱛᱤ ᱜᱮ ᱠᱚᱢᱮᱱᱴ ᱛᱟᱵᱚᱱ ᱯᱮ᱾ ᱟᱯᱮᱭᱟᱜ ᱚᱱᱛᱚᱨ ᱵᱷᱤᱛᱨᱤ ᱨᱮ ᱡᱟᱦᱟᱸ ᱛᱤᱱᱟᱹᱜ ᱠᱟᱛᱷᱟ ᱠᱚ ᱢᱮᱱᱟᱜᱼᱟ ᱠᱚᱢᱮᱱᱴ ᱨᱮ ᱞᱟᱹᱭ ᱛᱟᱵᱚᱱ ᱯᱮ᱾ ᱟᱨ ᱡᱩᱫᱤ ᱪᱮᱱᱮᱞ ᱨᱮᱯᱮ ᱱᱟᱣᱟ ᱠᱷᱟᱱ ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ᱾ ᱵᱟᱫ ᱵᱟᱹᱠᱤ ᱡᱚᱛᱚ ᱱᱟᱯᱟᱭ ᱜᱮ᱾ ᱟᱨ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ ᱛᱟᱦᱮᱱ ᱠᱟᱱᱟ᱾ ᱵᱟᱭ ᱵᱟᱭ᱾ ᱟᱨ ᱥᱟᱹᱜᱩᱱ ᱧᱤᱫᱟᱹ ᱥᱟᱱᱟᱢ ᱠᱚᱜᱮ᱾